ᱥᱟᱱᱟᱢ ᱠᱚᱜᱮ ᱡᱚᱦᱟᱨ, ᱤᱧ ᱢᱟᱭᱱᱚ ᱴᱩᱰᱩ᱾ ᱛᱮᱦᱮᱧ ᱟᱨᱦᱚᱸ ᱛᱤᱱᱟᱹᱝ ᱜᱟᱱ ᱩᱞᱴᱟᱹ ᱢᱮᱱᱮᱛ ᱟᱹᱲᱟᱹ ᱥᱮ ᱚᱯᱳᱡᱤᱴ ᱣᱟᱨᱰᱥ ᱠᱚᱵᱚᱱ ᱧᱮᱞᱟ᱾ ᱟᱹᱰᱤ ᱵᱟᱹᱲᱛᱤ ᱫᱚ ᱵᱟᱵᱚᱱ ᱧᱮᱞᱟ, ᱛᱮᱦᱮᱧ ᱫᱚ 15 ᱜᱚᱴᱟᱝ ᱵᱚᱱ ᱧᱮᱞᱟ, ᱥᱟᱱᱛᱟᱲᱤ ᱯᱟᱹᱨᱥᱤ ᱛᱮᱭᱟᱜ ᱟᱨ ᱤᱝᱞᱤᱥ ᱛᱮᱭᱟᱜ᱾ ᱢᱟ ᱮᱱᱠᱷᱟᱱ ᱡᱚᱛᱚ ᱠᱷᱚᱱ ᱯᱩᱭᱞᱩ ᱨᱮᱵᱚᱱ ᱧᱮᱞᱟ, ᱚᱱᱟ ᱫᱚ ᱦᱩᱭᱩᱜ ᱠᱟᱱᱟ ᱥᱟᱱᱛᱟᱲᱤ ᱛᱮ ᱪᱮᱛᱟᱱ, ᱟᱨ ᱪᱮᱛᱟᱱ ᱨᱮᱱᱟᱜ ᱩᱞᱴᱟᱹ ᱢᱮᱱᱮᱛ ᱟᱹᱲᱟᱹ ᱫᱚ ᱦᱩᱭᱩᱜ ᱠᱟᱱᱟ ᱞᱟᱛᱟᱨ᱾ ᱟᱨ ᱱᱚᱣᱟ ᱜᱮ ᱟᱵᱚ ᱤᱝᱞᱤᱥ ᱛᱮ ᱪᱮᱫ ᱵᱚᱱ ᱢᱮᱛᱟᱜ ᱠᱟᱱᱟ? ᱪᱮᱛᱟᱱ ᱫᱚ ᱟᱯ ᱟᱨ ᱞᱟᱛᱟᱨ ᱫᱚ ᱰᱟᱣᱩᱱ᱾ ᱚᱱᱠᱟ ᱞᱮᱠᱟᱛᱮ ᱤᱝᱞᱤᱥ ᱛᱮᱫᱚ ᱟᱯ ᱟᱨ ᱚᱱᱟ ᱨᱮᱱᱟᱜ ᱚᱯᱳᱡᱤᱴ ᱣᱟᱨᱰ ᱫᱚ ᱰᱟᱣᱩᱱ᱾ ᱚᱱᱠᱟᱜᱮ ᱨᱟᱹᱥᱠᱟᱹ, ᱠᱟᱹᱦᱤᱥ, ᱦᱮᱯᱤ, ᱥᱮᱰ, ᱞᱟᱹᱵᱤᱫ, ᱠᱮᱴᱮᱡ, ᱥᱚᱯᱷᱴ, ᱦᱟᱨᱰ, ᱜᱚᱨᱚᱡᱽ, ᱦᱤᱨᱠᱟᱹ, ᱞᱚᱵᱷ, ᱦᱮᱴ, ᱠᱟᱹᱴᱤᱡ, ᱰᱷᱮᱨ, ᱞᱤᱴᱤᱞ, ᱢᱟᱪ, ᱢᱤᱫ, ᱵᱷᱮᱜᱟᱨ, ᱥᱮᱢ, ᱰᱤᱯᱷᱟᱨᱮᱱᱴ, ᱯᱷᱟᱨᱪᱟ, ᱚᱸᱡᱽᱨᱟ, ᱠᱞᱤᱱ, ᱰᱟᱨᱴᱤ, ᱞᱚᱦᱚᱫ, ᱨᱚᱦᱚᱲ, ᱣᱮᱴ, ᱰᱨᱟᱭ, ᱦᱮᱡ, ᱥᱮᱱ, ᱠᱟᱢ, ᱜᱳ, ᱞᱟᱸᱫᱟ, ᱨᱟᱜ, ᱞᱟᱯᱷ, ᱠᱨᱟᱭ, ᱥᱩᱨ, ᱡᱷᱟᱹᱞ, ᱱᱤᱭᱟᱨ, ᱯᱷᱟᱨ, ᱥᱟᱹᱛ, ᱵᱟᱝ ᱥᱟᱹᱛ, ᱠᱚᱢᱯᱞᱤᱴ, ᱤᱱᱠᱚᱢᱯᱞᱤᱴ, ᱢᱟᱨᱥᱟᱞ, ᱧᱩᱛ, ᱞᱟᱭᱤᱴ, ᱰᱟᱨᱠ, ᱵᱟᱹᱭ ᱵᱟᱹᱭ, ᱞᱚᱜᱚᱱ, ᱥᱞᱳ, ᱯᱷᱟᱥᱴ, ᱯᱷᱮᱰ, ᱩᱥᱩᱞ, ᱥᱚᱨᱴ, ᱴᱚᱞ᱾ ᱱᱚᱜᱼᱚᱭ ᱱᱚᱝᱠᱟ ᱛᱮᱦᱮᱧ 15 ᱜᱚᱴᱟᱝ ᱩᱞᱴᱟᱹ ᱢᱮᱱᱮᱛ ᱟᱹᱲᱟᱹ ᱥᱮ ᱚᱯᱳᱡᱤᱴ ᱣᱟᱨᱰᱥ ᱠᱚᱵᱚᱱ ᱧᱮᱞ ᱠᱮᱜᱼᱟ᱾ ᱟᱨᱦᱚᱸ ᱡᱟᱦᱟᱸᱭ ᱠᱚ ᱡᱟᱦᱟᱱᱟᱜ ᱪᱮᱫᱚᱜ ᱥᱟᱱᱟ ᱯᱮ ᱠᱷᱟᱱ ᱠᱚᱢᱮᱱᱴ ᱨᱮ ᱚᱞ ᱠᱟᱛᱮ ᱞᱟᱹᱭ ᱛᱟᱵᱚᱱ ᱯᱮ᱾ ᱟᱨ ᱱᱚᱣᱟ ᱵᱷᱤᱰᱤᱭᱳ ᱪᱮᱫ ᱞᱮᱠᱟ ᱜᱟᱱ ᱟᱠᱟᱱᱟ ᱥᱮ ᱵᱟᱝᱟ, ᱚᱱᱟ ᱦᱚᱸ ᱞᱟᱹᱭ ᱛᱟᱵᱚᱱ ᱯᱮ᱾ ᱚᱱᱟ ᱥᱟᱶ ᱥᱟᱶᱛᱮ ᱡᱩᱫᱤ ᱱᱚᱣᱟ ᱤᱧᱟᱹᱜ ᱵᱷᱤᱰᱤᱭᱳ ᱯᱮ ᱠᱩᱥᱤᱭᱟᱜ ᱠᱷᱟᱱ ᱫᱚ ᱞᱟᱭᱤᱠ, ᱥᱮᱭᱟᱨ ᱟᱨ ᱥᱟᱵᱥᱠᱨᱟᱭᱤᱵ ᱛᱚᱨᱟ ᱠᱟᱜ ᱛᱟᱵᱚᱱ ᱯᱮ᱾ ᱢᱟ ᱮᱱᱠᱷᱟᱱ ᱛᱮᱦᱮᱧ ᱫᱚ ᱱᱤᱱᱟᱹᱜ ᱜᱮ, ᱟᱨᱦᱚᱸ ᱫᱟᱨᱟᱭ ᱫᱤᱱ ᱨᱮ ᱟᱨᱦᱚᱸ ᱚᱱᱠᱟ ᱜᱮ ᱢᱤᱫ ᱱᱟᱣᱟ ᱥᱟᱛᱟᱢ ᱟᱹᱜᱩ ᱠᱟᱛᱮᱧ ᱦᱤᱡᱩᱜᱼᱟ᱾ ᱢᱟ ᱛᱚᱵᱮ ᱥᱟᱱᱟᱢ ᱠᱚᱜᱮ ᱟᱹᱰᱤ ᱟᱹᱰᱤ ᱥᱟᱨᱦᱟᱣ ᱟᱨ ᱡᱚᱦᱟᱨ᱾